ସମାପ୍ତ କରିବା ଆମର ଦାବି। ଆମର ଦାବି, ଆମର ଦାବି। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ସାନ୍ତାଳୀ ଭାଷା ବିଜୟୀ ପୂର୍ବ ସାଂସଦ ସାଲଖାନ ମୁର୍ମୁ ଜିନ୍ଦାବାଦ। ଜିନ୍ଦାବାଦ, ଜିନ୍ଦାବାଦ। ସାନ୍ତାଳୀ ଭାଷା ବିଜୟୀ ପୂର୍ବ ସାଂସଦ ସାଲଖାନ ମୁର୍ମୁ ଜିନ୍ଦାବାଦ। ସତୀ ପ୍ରଥା ଭଳି ଡାହାଣୀ ପ୍ରଥାକୁ ସମାପ୍ତ କରିବା ଆମର ଦାବି। ଆଦିବାସୀ ସେଙ୍ଗେଲ ଅଭିଯାନ ଜିନ୍ଦାବାଦ। ଆଦିବାସୀ ସେଙ୍ଗେଲ ଅଭିଯାନ ଜିନ୍ଦାବାଦ। ଆରେ ସତୀ ପ୍ରଥା ଭଳିଆ ବ୍ୟାପକ ଥିବା ଆଦିବାସୀ ସମାଜରେ ଡାହାଣୀ ପ୍ରଥାକୁ ବନ୍ଦ କରାଯାଉ। ᱢᱮᱰᱟᱢ, ᱟᱹᱵᱤᱱᱟᱜ ᱩᱯᱨᱩᱢ ᱠᱟᱹᱴᱤᱡ ᱵᱤᱱ ᱥᱚᱫᱚᱨ ᱧᱚᱜᱟ᱾ ᱟᱹᱞᱤᱧᱟᱜ ᱧᱩᱛᱩᱢ ᱫᱚ ᱯᱟᱱᱚᱢᱚᱬᱤ ᱦᱮᱢᱵᱨᱚᱢ᱾ ᱟᱹᱞᱤᱧ ᱵᱟᱝᱨᱤᱯᱚᱥᱤ ᱵᱞᱚᱠ ᱢᱚᱦᱤᱞᱟ ᱢᱳᱨᱪᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱟᱫᱚ ᱛᱮᱦᱮᱧ ᱱᱚᱰᱮ ᱵᱟᱹᱨᱤᱯᱟᱫᱟ ᱨᱮᱯᱮ ᱥᱮᱴᱮᱨ ᱟᱠᱟᱱᱟ, ᱪᱮᱫ ᱞᱟᱹᱜᱤᱫ ᱱᱚᱝᱠᱟ ᱫᱚ ᱞᱟᱹᱠᱛᱤ ᱯᱟᱲᱟᱣ ᱞᱮᱱᱟ? ᱛᱮᱦᱮᱧ ᱱᱚᱰᱮ ᱡᱟᱦᱟᱸ ᱟᱵᱚ ᱟᱹᱫᱤᱵᱟᱹᱥᱤ ᱠᱚ ᱰᱟᱹᱱ ᱧᱩᱛᱩᱢ ᱛᱮ ᱠᱩᱲᱤ ᱦᱚᱯᱚᱱ ᱠᱚ ᱟᱹᱰᱤ ᱡᱳᱨ ᱱᱟᱦᱟᱪᱟᱨ ᱠᱚ ᱧᱟᱢᱮᱜᱼᱟ, ᱱᱚᱝᱠᱟ ᱜᱚᱡ ᱦᱚᱸᱠᱚ ᱜᱚᱡᱮᱫ ᱠᱚᱣᱟ᱾ ᱚᱱᱟ ᱠᱷᱟᱹᱛᱤᱨ ᱜᱮ ᱱᱚᱣᱟ ᱠᱚ ᱪᱟᱵᱟ ᱞᱟᱹᱜᱤᱫ ᱛᱮ ᱟᱞᱮ ᱛᱮᱦᱮᱧ ᱱᱚᱰᱮ ᱡᱤᱞᱟᱯᱟᱞ ᱴᱷᱮᱱ ᱫᱟᱹᱵᱤ ᱞᱟᱹᱜᱤᱫ ᱞᱮ ᱥᱮᱴᱮᱨ ᱟᱠᱟᱱᱟ᱾ ᱟᱫᱚ ᱮᱢᱟᱫ ᱫᱮᱭᱟ ᱯᱮ? ᱦᱚᱸ, ᱮᱢᱟ ᱟᱠᱟᱫᱮᱭᱟ᱾ ᱛᱚ ᱩᱱᱤ ᱡᱤᱞᱟᱯᱟᱞ ᱯᱟᱦᱴᱟ ᱠᱷᱚᱱ ᱪᱮᱫ ᱞᱮᱠᱟ ᱨᱤᱯᱳᱨᱴ ᱦᱤᱡᱩᱜ ᱠᱟᱱᱟ? ᱫᱚ ᱟᱡ ᱚᱱᱟ ᱟᱵᱚᱣᱟᱜ ᱟᱹᱫᱤᱵᱟᱹᱥᱤ ᱠᱩᱲᱤ ᱦᱚᱯᱚᱱ ᱠᱚ ᱪᱮᱛᱟᱱ ᱨᱮ ᱥᱚᱵᱩᱫᱤᱱ ᱱᱟᱦᱟᱪᱟᱨ ᱦᱩᱭᱩᱜ ᱠᱟᱱᱟ, ᱚᱱᱟ ᱨᱮ ᱜᱚᱲᱚᱜᱼᱟᱭ? ᱦᱚᱸ, ᱱᱤᱦᱟᱹᱛ ᱠᱤᱱ ᱜᱚᱲᱚᱜᱼᱟ᱾ ᱩᱱᱠᱤᱱ ᱦᱚᱸ ᱟᱹᱰᱤ ᱠᱤᱱ ᱠᱩᱥᱤᱭᱮᱱᱟ, ᱡᱟᱦᱳ ᱟᱯᱮ ᱱᱤᱱᱟᱹᱜ ᱯᱮ ᱴᱷᱤᱠᱟᱹ ᱫᱟᱲᱮᱭᱟᱜ ᱠᱟᱱᱟ ᱟᱹᱫᱤᱵᱟᱹᱥᱤ ᱦᱚᱲ᱾ ᱛᱚ ᱡᱚᱛᱚ ᱦᱚᱲ ᱵᱟᱠᱚ ᱴᱷᱤᱠᱟᱹ ᱫᱟᱲᱮᱭᱟᱜ ᱠᱟᱱ ᱠᱷᱟᱹᱛᱤᱨ ᱟᱵᱚᱣᱟᱜ ᱫᱟᱹᱵᱤ ᱦᱩᱭᱩᱜ ᱠᱟᱱᱟ᱾ ᱟᱨ ᱟᱹᱠᱤᱱ ᱟᱹᱰᱤ ᱡᱳᱨ ᱱᱚᱣᱟ ᱠᱤᱱ ᱠᱩᱥᱤᱭᱟᱠᱟᱱᱟ ᱟᱨ ᱜᱚᱲᱚ ᱠᱤᱱ ᱮᱢᱚᱜ ᱜᱮᱭᱟ ᱱᱤᱦᱟᱹᱛᱤ᱾ ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱᱟ ᱱᱟᱨᱟᱱ ᱢᱩᱨᱢᱩ᱾ ᱟᱨ ᱤᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱟᱫᱟ ᱡᱳᱱᱟᱞ ᱠᱚᱢᱤᱴᱤ ᱨᱤᱱᱤᱡ ᱥᱚᱵᱷᱟᱯᱚᱛᱤ ᱠᱟᱹᱱᱟᱹᱧ᱾ ᱛᱮᱦᱮᱧ ᱟᱞᱮ ᱱᱚᱣᱟ ᱢᱚᱭᱩᱨᱵᱷᱚᱸᱡᱽ ᱡᱤᱞᱟ ᱨᱤᱱᱤᱡ ᱡᱟᱦᱟᱸ ᱡᱤᱞᱟᱯᱟᱲ, ᱱᱩᱭ ᱛᱮᱦᱮᱧ ᱟᱞᱮ ᱫᱟᱹᱵᱤ ᱥᱟᱠᱟᱢ ᱞᱮ ᱮᱢᱟᱫ ᱯᱮᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱡᱟᱦᱟᱸ ᱯᱟᱹᱨᱥᱤ ᱡᱤᱛᱠᱟᱹᱨᱤᱡ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱ ᱯᱟᱦᱴᱟ, ᱢᱟᱱᱮ, ᱟᱦ୍ᱣᱟᱱ ᱛᱮ᱾ ᱟᱫᱚ ᱱᱚᱣᱟ ᱛᱮᱦᱮᱧᱟᱜ ᱡᱟᱦᱟᱸ ᱫᱟᱹᱵᱤ ᱫᱚ ᱛᱟᱦᱮᱸ ᱠᱟᱱᱟ ᱱᱚᱣᱟ, ᱡᱮ ᱟᱹᱫᱤᱵᱟᱹᱥᱤ ᱥᱚᱢᱟᱡᱽ ᱨᱮ ᱛᱮᱦᱮᱧ ᱡᱟᱦᱟᱸ, ᱢᱟᱱᱮ, ᱢᱟᱨᱮ ᱯᱨᱚᱛᱷᱟ ᱛᱮ ᱦᱤᱱᱫᱩ ᱠᱚᱣᱟᱜ ᱛᱟᱦᱮᱸ ᱠᱟᱱ ᱥᱚᱛᱤ ᱯᱨᱚᱛᱷᱟ, ᱚᱱᱟ ᱯᱨᱚᱛᱷᱟ ᱞᱮᱠᱟᱱ ᱛᱮᱦᱮᱧ ᱟᱵᱚ ᱡᱟᱦᱟᱸ ᱟᱹᱫᱤᱵᱟᱹᱥᱤ ᱥᱚᱢᱟᱡᱽ ᱨᱮ ᱢᱮᱱᱟᱜᱼᱟ ᱰᱟᱹᱦᱱᱤ ᱯᱨᱚᱛᱷᱟ, ᱱᱚᱣᱟ ᱛᱮᱦᱮᱧ ᱟᱵᱚ ᱥᱚᱢᱟᱡᱽ ᱨᱮ ᱢᱮᱱᱟᱜ ᱠᱷᱟᱹᱛᱤᱨ ᱟᱵᱚᱨᱤᱱ ᱱᱟᱯᱟᱭ ᱱᱟᱯᱟᱭ ᱵᱮᱥ ᱵᱮᱥ ᱟᱭᱳ ᱠᱚ, ᱵᱩᱰᱷᱤ ᱠᱚ, ᱠᱚᱲᱟ ᱠᱚᱵᱚᱱ ᱜᱚᱡᱮᱫ ᱠᱚᱣᱟ᱾ ᱟᱫᱚ ᱱᱚᱣᱟ ᱰᱟᱹᱱ ᱧᱩᱛᱩᱢ ᱛᱮ ᱜᱚᱡ ᱜᱚᱯᱚᱡ ᱛᱮᱦᱮᱧ ᱪᱟᱵᱟᱛᱮ ᱦᱩᱭᱩᱜᱼᱟ ᱱᱚᱣᱟ ᱥᱚᱢᱟᱡᱽ ᱠᱷᱚᱱ᱾ ᱚᱱᱟ ᱞᱟᱹᱜᱤᱫ ᱛᱮ ᱛᱮᱦᱮᱧ ᱟᱵᱚ ᱱᱚᱰᱮ ᱫᱟᱹᱵᱤ ᱥᱟᱠᱟᱢ ᱵᱚᱱ ᱥᱟᱢᱟᱝ ᱠᱮᱜᱼᱟ᱾ ᱡᱮ ᱫᱟᱹᱵᱤ ᱠᱚᱫᱚ ᱛᱟᱦᱮᱸ ᱠᱟᱱᱟ ᱢᱚᱬᱮ ᱜᱚᱴᱟᱝ ᱞᱮᱠᱟᱱᱟᱜ ᱢᱤᱫᱴᱟᱝ ᱥᱚᱢᱟᱫᱷᱟᱱ ᱨᱮᱱᱟᱜ ᱯᱨᱚᱥᱛᱟᱵ ᱥᱚᱨᱠᱟᱨ ᱵᱚᱱ ᱮᱢᱟᱫᱮᱭᱟ᱾ ᱡᱮ ᱚᱱᱟ ᱥᱚᱢᱟᱫᱷᱟᱱ ᱨᱮᱱᱟᱜ ᱯᱨᱚᱥᱛᱟᱵ ᱠᱚᱫᱚ ᱦᱩᱭᱩᱜ ᱠᱟᱱᱟ ᱡᱮ ᱡᱟᱦᱟᱸ ᱟᱹᱛᱩ ᱨᱮ ᱰᱟᱹᱱ ᱠᱚ ᱚᱰᱚᱠᱚᱜᱼᱟ, ᱡᱟᱦᱟᱸᱭ ᱟᱹᱛᱩ ᱨᱮᱱ ᱦᱚᱲ ᱠᱚ ᱥᱟᱢᱟᱝ ᱮᱭᱟ ᱰᱟᱹᱱ ᱢᱮᱱᱛᱮ, ᱚᱱᱟ ᱟᱹᱛᱩ ᱨᱮ ᱛᱮᱦᱮᱧ ᱥᱟᱢᱩᱦᱤᱠ ᱵᱷᱟᱵᱽᱛᱮ ᱢᱤᱫᱴᱟᱝ ᱡᱩᱨᱤᱢᱟᱱᱟ ᱨᱮᱱᱟᱜ ᱥᱚᱨᱠᱟᱨ ᱥᱮᱫ ᱠᱷᱚᱱ ᱦᱩᱭᱩᱜ ᱢᱟ, ᱟᱨ ᱥᱚᱨᱠᱟᱨᱤ ᱡᱟᱦᱟᱸ ᱡᱚᱜᱟᱱ ᱨᱮᱱᱟᱜ ᱡᱟᱦᱟᱸ ᱟᱡᱟᱜ ᱵᱮᱵᱚᱥᱛᱷᱟ ᱢᱮᱱᱟᱜᱼᱟ, ᱚᱱᱟ ᱡᱚᱜᱟᱱ ᱠᱷᱚᱱ ᱦᱚᱸ ᱱᱩᱠᱩ ᱠᱚ ᱵᱚᱱᱫᱚᱜ ᱢᱟ᱾ ᱚᱱᱠᱟᱜᱮ ᱛᱮᱦᱮᱧ ᱯᱨᱚᱥᱟᱥᱚᱱ ᱵᱚᱱ ᱢᱮᱛᱟᱭ ᱠᱟᱱᱟ ᱡᱮ ᱟᱹᱛᱩ ᱟᱹᱛᱩ ᱢᱮᱱᱟᱜ ᱠᱚ ᱟᱞᱮ ᱢᱤᱫᱴᱟᱝ ᱥᱚᱥᱟᱥᱚᱱ ᱯᱨᱚᱢᱩᱠᱷ ᱢᱟᱹᱡᱷᱤ ᱯᱟᱨᱜᱟᱱᱟ ᱵᱟᱵᱟ ᱠᱚ ᱛᱮᱦᱮᱧ ᱱᱚᱣᱟ ᱫᱟᱭᱤᱛᱛᱚ ᱮᱢᱟ ᱠᱚᱢᱟ ᱡᱮ ᱰᱟᱹᱱ ᱧᱩᱛᱩᱢ ᱛᱮ ᱛᱮᱦᱮᱧ ᱡᱟᱦᱟᱸᱭ ᱟᱯᱮ ᱯᱮ ᱜᱚᱡ ᱜᱚᱯᱚᱡ ᱠᱚᱣᱟ, ᱟᱯᱮ ᱛᱮᱦᱮᱧ ᱱᱚᱣᱟ ᱥᱚᱨᱠᱟᱨᱤ ᱡᱚᱜᱟᱱ ᱠᱷᱚᱱ ᱦᱚᱸ ᱠᱚᱴᱚᱣᱛᱤ ᱯᱮ ᱧᱟᱢᱟ, ᱠᱟᱴᱚᱜ ᱛᱟᱯᱮᱭᱟ ᱟᱨ ᱟᱯᱮ ᱥᱟᱢᱩᱦᱤᱠ ᱡᱩᱨᱤᱢᱟᱱᱟ ᱥᱚᱨᱠᱟᱨ ᱥᱮᱫ ᱠᱷᱚᱱ ᱦᱩᱭ ᱫᱟᱲᱮᱭᱟᱜᱼᱟ᱾ ᱚᱱᱠᱟᱜᱮ ᱛᱮᱥᱟᱨ ᱨᱮᱫᱚ ᱵᱚᱱ ᱢᱮᱱ ᱟᱠᱟᱫ ᱠᱚᱣᱟ ᱡᱮ ᱯᱨᱚᱥᱟᱥᱚᱱ ᱥᱮᱫ ᱠᱷᱚᱱ ᱯᱨᱚᱛᱮᱠ ᱟᱹᱛᱩ ᱨᱮ ᱫᱚ ᱵᱟᱝ ᱨᱮᱦᱚᱸ ᱛᱷᱟᱱᱟ ᱨᱮ ᱪᱟᱸᱫᱚ ᱨᱮᱱᱟᱜ ᱠᱚᱢ ᱥᱮ ᱠᱚᱢ ᱢᱤᱫ ᱫᱤᱱ ᱱᱚᱣᱟ ᱰᱟᱹᱦᱱᱤ ᱯᱨᱚᱛᱷᱟ ᱪᱟᱵᱟᱭ ᱞᱟᱹᱜᱤᱫ ᱥᱚᱢᱚᱱᱱᱚᱭ ᱵᱳᱭᱴᱷᱚᱠ, ᱢᱟᱱᱮ ᱱᱤᱛᱤᱜᱚᱛ ᱵᱳᱭᱴᱷᱚᱠ ᱦᱩᱭᱩᱜ ᱫᱚᱨᱠᱟᱨ ᱥᱚᱪᱮᱛᱚᱱ ᱞᱟᱹᱜᱤᱫ᱾ ᱤᱱᱟᱹ ᱛᱟᱭᱚᱢ ᱡᱚᱱᱚᱡᱟᱜᱚᱨᱚᱱ ᱚᱵᱷᱤᱡᱟᱱ ᱦᱚᱸ ᱛᱮᱦᱮᱧ ᱦᱩᱭᱩᱜ ᱫᱚᱨᱠᱟᱨ᱾ ᱟᱨ ᱢᱩᱪᱟᱹᱫ ᱨᱮᱱᱟᱜ ᱛᱮᱦᱮᱧ ᱫᱟᱹᱵᱤ ᱫᱚ ᱦᱩᱭᱩᱜ ᱠᱟᱱᱟ ᱡᱮ ᱛᱮᱦᱮᱧ ᱟᱵᱚ ᱟᱹᱫᱤᱵᱟᱹᱥᱤ ᱥᱚᱢᱟᱡᱽ ᱩᱱᱱᱚᱛᱤ ᱞᱟᱹᱜᱤᱫ ᱛᱮᱦᱮᱧ ᱟᱵᱚ ᱥᱩᱫᱷᱟᱹᱨ ᱦᱩᱭᱩᱜ ᱛᱟᱵᱚᱱᱟ, ᱢᱮᱱᱫᱚ ᱰᱟᱸᱰᱚᱢ, ᱵᱟᱨᱚᱱ, ᱱᱟᱥᱟᱯᱟᱱ, ᱚᱱᱫᱷᱚ ᱵᱤᱥᱥᱟᱥ, ᱰᱟᱹᱱ ᱯᱟᱸᱡᱟ ᱠᱚ, ᱠᱩᱲᱤ ᱠᱚᱣᱟᱜ ᱵᱟᱹᱲᱤᱡ, ᱠᱩᱲᱤ ᱠᱚ ᱤᱫᱤ ᱠᱟᱛᱮ ᱵᱟᱹᱲᱤᱡ ᱢᱟᱱᱚᱥᱤᱠᱚᱛᱟ ᱠᱚ ᱛᱮᱦᱮᱧ ᱪᱟᱵᱟ ᱠᱟᱛᱮ ᱟᱨ ᱞᱟᱦᱟᱜ ᱞᱟᱹᱜᱤᱫ ᱵᱷᱳᱴ ᱠᱤᱨᱤᱧ ᱟᱹᱠᱷᱨᱤᱧ ᱛᱮᱦᱮᱧ ᱵᱚᱱᱫᱚ ᱛᱮ ᱦᱩᱭᱩᱜᱼᱟ᱾ ᱟᱨ ᱛᱮᱦᱮᱧ ᱟᱵᱚ ᱠᱩᱲᱤ ᱠᱚᱲᱟ ᱛᱮᱦᱮᱧ ᱡᱩᱢᱤᱫ ᱠᱟᱛᱮ ᱱᱤᱛᱚᱜ ᱡᱟᱦᱟᱸ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱦᱟᱥᱟ ᱵᱷᱟᱥᱟ ᱡᱟᱹᱛᱤ ᱫᱷᱚᱨᱚᱢ ᱟᱱᱫᱳᱞᱚᱱ ᱨᱮᱱᱟᱜ ᱛᱮᱦᱮᱧ ᱟᱵᱚ ᱪᱟᱞᱟᱜ ᱠᱟᱱᱟ, ᱟᱵᱚ ᱱᱚᱣᱟ ᱠᱚᱵᱚᱱ ᱪᱟᱵᱟ ᱞᱮᱠᱷᱟᱱ ᱫᱚᱵᱚᱱ ᱡᱩᱢᱤᱫᱚᱜᱼᱟ ᱟᱨ ᱵᱚᱱ ᱡᱤᱛᱠᱟᱹᱨᱚᱜᱼᱟ᱾ ᱱᱤᱭᱟᱹ ᱜᱮ ᱛᱮᱦᱮᱧ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱᱟᱜ ᱱᱤᱨᱫᱮᱥ᱾ ᱢᱟ ᱡᱚᱦᱟᱨ᱾ ᱡᱚᱦᱟᱨ, ᱟᱹᱞᱤᱧᱟᱜ ᱩᱯᱨᱩᱢ ᱫᱚ ᱡᱤᱛᱮᱱᱫᱨᱚᱱᱟᱛᱷ ᱦᱮᱢᱵᱨᱚᱢ, ᱡᱤᱞᱟ ᱯᱟᱨᱜᱟᱱᱟ, ᱥᱮᱸᱜᱮᱞ ᱥᱟᱨᱱᱟ ᱫᱷᱚᱨᱚᱢ ᱵᱟᱲᱣᱟ ᱯᱟᱦᱴᱟ ᱠᱷᱚᱱ ᱢᱮᱱᱟᱜ ᱞᱤᱧᱟ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱡᱤᱞᱟ ᱥᱮᱠᱨᱮᱴᱟᱨᱤ ᱞᱮᱠᱟᱛᱮᱞᱤᱧ ᱠᱟᱹᱢᱤᱭᱟ᱾ ᱛᱚ, ᱛᱮᱦᱮᱧ ᱱᱚᱣᱟ 16/11/2021 ᱱᱚᱣᱟ ᱵᱟᱨᱤᱯᱚᱫᱟ ᱡᱤᱞᱟᱯᱟᱲ ᱚᱯᱷᱤᱥ ᱥᱟᱢᱱᱮ ᱨᱮ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱱᱚᱰᱮ ᱢᱤᱫᱴᱟᱝ ᱢᱮᱢᱳᱨᱮᱱᱰᱟᱢ ᱞᱮ ᱮᱢ ᱠᱮᱜᱼᱟ ᱠᱚᱞᱮᱠᱴᱚᱨ ᱴᱷᱮᱱ᱾ ᱛᱚ, ᱱᱚᱣᱟ ᱢᱮᱢᱳᱨᱮᱱᱰᱟᱢ ᱨᱮᱭᱟᱜ ᱢᱩᱞ ᱩᱫᱽᱫᱮᱥᱥᱚ ᱫᱚ ᱱᱚᱣᱟ ᱛᱟᱦᱮᱸ ᱠᱟᱱᱟ ᱡᱮ ᱟᱵᱚ ᱟᱹᱛᱩ ᱟᱹᱛᱩ ᱨᱮ ᱡᱮ ᱰᱟᱹᱱ ᱧᱩᱛᱩᱢ ᱛᱮ ᱠᱩᱴᱟᱹᱢ ᱜᱚᱡ ᱦᱩᱭᱩᱜ ᱠᱟᱱᱟ, ᱠᱩᱲᱤ ᱦᱚᱯᱚᱱ ᱠᱚ, ᱟᱭᱳ ᱦᱚᱲ ᱠᱚ ᱠᱩᱴᱟᱹᱢ ᱜᱚᱡᱮᱫ ᱠᱚᱣᱟ, ᱱᱚᱣᱟ ᱚᱛᱛᱟᱪᱟᱨ ᱟᱞᱚ ᱦᱩᱭᱩᱜ ᱢᱟ᱾ ᱟᱨ ᱴᱚᱞᱟ ᱴᱚᱞᱟ ᱨᱮ ᱞᱟᱠᱷ ᱞᱟᱠᱷ ᱴᱟᱠᱟ ᱠᱚ ᱡᱩᱨᱤᱢᱟᱱᱟᱭᱮᱫ ᱠᱚᱣᱟ, ᱰᱟᱸᱰᱚᱢᱮᱫ ᱠᱚᱣᱟ ᱠᱚ, ᱟᱨ ᱨᱩᱢ ᱠᱟᱛᱮ ᱰᱟᱹᱱ ᱠᱚ ᱫᱚᱥᱮᱫ ᱠᱚᱣᱟ᱾ ᱢᱟᱱᱮ ᱟᱹᱰᱤ ᱟᱭᱢᱟ ᱱᱚᱜᱼᱚ ᱱᱚᱝᱠᱟᱱᱟᱜ ᱠᱟᱹᱢᱤ ᱦᱚᱨᱟ ᱪᱟᱞᱟᱜ ᱠᱟᱱᱟ᱾ ᱟᱨ ᱠᱩᱲᱤ ᱦᱚᱯᱚᱱ ᱚᱛᱛᱟᱪᱟᱨ ᱢᱮᱱ ᱫᱚ ᱱᱚᱣᱟ ᱵᱟᱹᱲᱛᱤ ᱠᱟᱛᱮ ᱦᱩᱭᱩᱜ ᱠᱟᱱᱟ᱾ ᱴᱚᱞᱟ ᱴᱚᱞᱟ ᱨᱮ ᱠᱩᱴᱟᱹᱢ ᱜᱚᱡ ᱠᱟᱛᱮ ᱠᱚ ᱪᱷᱟᱹᱯᱤᱛᱮᱫ ᱠᱚᱣᱟ᱾ ᱢᱮᱱ ᱫᱚ ᱱᱚᱣᱟ ᱨᱩᱢᱩᱜ ᱵᱩᱞᱩᱜ ᱟᱨ ᱰᱟᱹᱱ ᱟᱨ ᱱᱚᱣᱟ ᱰᱟᱸᱰᱚᱢ, ᱱᱚᱣᱟ ᱵᱟᱨᱚᱱ ᱯᱨᱚᱛᱷᱟ, ᱵᱟᱥᱚᱱᱫᱮᱫ ᱠᱚᱣᱟ ᱠᱚ᱾ ᱚᱠᱚᱭ ᱠᱚ ᱫᱷᱚᱨᱢᱚ ᱢᱟᱱᱮ ᱰᱟᱸᱰᱚᱢ ᱵᱟᱭ ᱮᱢ ᱫᱟᱲᱮᱭᱟᱜ ᱠᱷᱟᱱ ᱩᱱᱤ ᱫᱚᱠᱚ ᱵᱟᱨᱚᱱᱮ ᱠᱟᱱᱟ᱾ ᱱᱚᱜᱼᱚ ᱱᱚᱣᱟ ᱡᱤᱱᱤᱥ ᱵᱟᱹᱭ ᱵᱟᱹᱭ ᱛᱮᱵᱚ ᱪᱟᱵᱟᱭ ᱞᱟᱹᱜᱤᱫ ᱛᱮ ᱱᱚᱣᱟ ᱟᱵᱚ ᱡᱤᱞᱟ ᱯᱨᱚᱥᱟᱥᱚᱱ ᱴᱷᱮᱱ ᱱᱟᱦᱟᱜ ᱫᱟᱹᱵᱤ ᱯᱚᱛᱨᱚ ᱵᱚᱱ ᱥᱟᱢᱟᱝ ᱠᱮᱜᱼᱟ᱾ ᱟᱨ ᱱᱤᱭᱟᱹ ᱛᱟᱭᱚᱢ ᱮᱥᱯᱤ ᱴᱷᱮᱱ ᱦᱚᱸ ᱵᱚ ᱪᱟᱞᱟᱜᱼᱟ, ᱩᱱᱤ ᱦᱚᱸ ᱱᱚᱣᱟ ᱟᱵᱚᱣᱟᱜ ᱫᱟᱹᱵᱤ ᱯᱚᱛᱨᱚ ᱵᱚᱱ ᱥᱟᱢᱟᱝ ᱟᱭᱟ᱾ ᱟᱫᱚ ᱛᱮᱦᱮᱧᱟᱜ ᱠᱟᱹᱢᱤ ᱦᱚᱨᱟ ᱫᱚ ᱱᱚᱜᱼᱚ ᱱᱚᱣᱟ ᱜᱮ, ᱡᱮᱢᱛᱤ ᱥᱚᱨᱠᱟᱨ ᱟᱨ ᱟᱵᱚ ᱯᱟᱵᱽᱞᱤᱠ ᱡᱩᱫᱤ ᱟᱹᱫᱤᱵᱟᱹᱥᱤ ᱜᱚᱲᱚ ᱜᱚᱯᱚᱲᱚ ᱡᱩᱫᱤ ᱵᱚᱱ ᱠᱟᱹᱢᱤᱭᱟ, ᱮᱱᱠᱷᱟᱱ ᱟᱹᱫᱤᱵᱟᱹᱥᱤ ᱥᱚᱢᱟᱡᱽ ᱨᱮ ᱡᱟᱦᱟᱸ ᱱᱚᱣᱟ ᱠᱩᱥᱚᱝᱥᱠᱟᱨ ᱢᱮᱱᱟᱜᱼᱟ, ᱠᱩᱯᱨᱚᱛᱷᱟ ᱢᱮᱱᱟᱜᱼᱟ, ᱱᱚᱣᱟ ᱵᱚ ᱪᱟᱵᱟ ᱞᱮᱱᱟ ᱜᱮ ᱟᱹᱫᱤᱵᱟᱹᱥᱤ ᱫᱚᱵᱚᱱ ᱞᱟᱦᱟᱜᱼᱟ ᱢᱮᱱᱛᱮ ᱱᱚᱣᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱦᱩᱠᱩᱢ ᱟᱨ ᱟᱫᱮᱥ ᱠᱟᱱᱟ ᱢᱮᱱᱛᱮ᱾ ᱡᱚᱦᱟᱨ᱾ ᱱᱚᱣᱟ ᱫᱚ ᱛᱮᱦᱮᱧ ᱳᱰᱤᱥᱟ ᱥᱩᱢᱩᱝ ᱜᱮ ᱥᱮ ᱚᱠᱟ ᱠᱚᱨᱮ ᱦᱩᱭᱩᱜ ᱠᱟᱱᱟ? ᱢᱚᱬᱮ ᱜᱚᱴᱟᱝ ᱨᱟᱡᱽ ᱨᱮ, ᱵᱤᱦᱟᱨ, ᱵᱮᱝᱜᱚᱞ, ᱟᱥᱟᱢ, ᱳᱰᱤᱥᱟ ᱨᱮ ᱡᱚᱛᱚ ᱡᱟᱭᱜᱟ ᱨᱮᱜᱮ ᱡᱤᱞᱟᱯᱟᱲ ᱥᱟᱢᱱᱟ ᱨᱮ ᱟᱞᱮ ᱛᱮᱦᱮᱧ ᱱᱚᱣᱟ ᱞᱮ ᱫᱷᱟᱨᱚᱱᱟᱭᱮᱫᱼᱟ ᱟᱨ ᱢᱮᱢᱳᱨᱮᱱᱰᱟᱢ ᱞᱮ ᱮᱢᱟᱭ ᱠᱟᱱᱟ ᱡᱤᱞᱟᱯᱟᱲ, ᱡᱤᱞᱟ ᱯᱨᱚᱥᱟᱥᱚᱱ᱾ ସତୀ ପ୍ରଥା ଭଳି ଆଦିବାସୀ ସମାଜରେ ବ୍ୟାପ୍ତ ଥିବା ଡାହାଣୀ ପ୍ରଥାକୁ ସମାପ୍ତ କରିବା ଆମର ଦାବି। ଆମର ଦାବି। ଡାହାଣୀ ପ୍ରଥାକୁ ସମାପ୍ତ କରିବା ଆମର ଦାବି। ଆମର ଦାବି, ଆମର ଦାବି। ସତୀ ପ୍ରଥା ଭଳି ଆଦିବାସୀ ସମାଜରେ ବ୍ୟାପ୍ତ ଥିବା ଡାହାଣୀ ପ୍ରଥାକୁ ସମାପ୍ତ କରିବା ଆମର ଦାବି। ଆମର ଦାବି, ଆମର ଦାବି। ଆଦିବାସୀ ସେଙ୍ଗେଲ ଅଭିଯାନ ଜିନ୍ଦାବାଦ। ଜିନ୍ଦାବାଦ, ଜିନ୍ଦାବାଦ। ଡାହାଣୀ ପ୍ରଥା ସମାପ୍ତ କରିବା ଆମର ଦାବି। ଆମର ଦାବି, ଆମର ଦାବି। ଡାହାଣୀ ପ୍ରଥା ସମାପ୍ତ କରିବା ଆମର ଦାବି। ଆମର ଦାବି, ଆମର ଦାବି। ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾